ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱨᱩᱣᱟᱹ ᱨᱟᱵᱟᱝ ᱤᱫᱤ ᱠᱟᱛᱮ ᱱᱟᱥᱮᱱᱟᱜ ᱵᱚᱱ ᱨᱚᱯᱚᱲ ᱧᱚᱜᱚᱜᱼᱟ, ᱪᱮᱫᱟᱜ ᱥᱮ ᱫᱟᱜ ᱫᱤᱱ ᱥᱮᱴᱮᱨ ᱟᱠᱟᱱᱟ᱾ ᱫᱟᱜ ᱫᱤᱱ ᱨᱮ ᱟᱹᱰᱤ ᱨᱚᱠᱚᱢ ᱨᱩᱣᱟᱹ ᱨᱟᱵᱟᱝ ᱥᱮᱴᱮᱨᱚᱜᱼᱟ, ᱡᱚᱛᱚ ᱟᱵᱚ ᱯᱷᱮᱥ ᱛᱮ ᱦᱩᱭ ᱟᱵᱚᱱᱟ᱾ ᱡᱩᱫᱤ ᱟᱵᱚ ᱵᱚᱱ ᱞᱤᱪᱟᱹᱲ ᱮᱱᱟ, ᱛᱚᱵᱮ ᱫᱚ ᱨᱩᱣᱟᱹ ᱟᱵᱚᱭ ᱚᱛᱟ ᱵᱚᱱᱟᱭ, ᱨᱩᱣᱟᱹ ᱥᱟᱞᱟᱜ ᱟᱵᱚ ᱵᱟᱝ ᱵᱚᱱ ᱫᱟᱲᱮᱭᱟᱜᱼᱟ᱾ ᱚᱱᱟ ᱠᱷᱟᱹᱛᱤᱨ ᱟᱵᱚ ᱟᱵᱚᱣᱟᱜ ᱢᱚᱱᱮ ᱠᱮᱴᱮᱡ ᱠᱟᱛᱮ ᱨᱩᱣᱟᱹ ᱥᱟᱞᱟᱜ ᱞᱟᱹᱲᱦᱟᱹᱭ ᱦᱩᱭ ᱟᱵᱚᱱᱟ᱾ ᱡᱟᱦᱟᱸ ᱞᱮᱠᱟ ᱠᱤ ᱢᱤᱫᱴᱮᱱ ᱵᱮᱢᱟᱨ ᱦᱩᱭᱩᱜ ᱠᱟᱱᱟ ᱰᱟᱭᱨᱤᱭᱟ, ᱫᱟᱜ ᱫᱤᱱ ᱨᱮ ᱰᱟᱭᱨᱤᱭᱟ ᱟᱹᱰᱤ ᱜᱟᱱ ᱜᱮ ᱧᱟᱧᱟᱢᱟ᱾ ᱛᱚ ᱰᱟᱭᱨᱤᱭᱟ ᱵᱮᱢᱟᱨ ᱠᱷᱚᱱ ᱵᱟᱧᱪᱟᱜ ᱵᱟᱠᱷᱨᱟ ᱠᱷᱟᱱ ᱫᱚ, ᱡᱩᱫᱤ ᱰᱟᱭᱨᱤᱭᱟ ᱧᱟᱢ ᱠᱮᱫ ᱵᱚᱱᱟ, ᱧᱮᱞ ᱠᱮᱫᱼᱟ ᱵᱚᱱ ᱠᱚᱱᱴᱤᱱᱤᱭᱩ ᱴᱟᱺᱰᱤ ᱦᱩᱭᱩᱜ ᱠᱟᱱᱟ, ᱛᱚᱵᱮ ᱫᱚ ᱦᱚᱥᱯᱤᱴᱟᱞ ᱵᱚᱱ ᱥᱮᱱᱚᱜ ᱢᱟ, ᱚᱸᱰᱮ ᱵᱚᱱ ᱯᱚᱨᱟᱢᱚᱨᱥᱚᱭ ᱢᱟ, ᱢᱮᱰᱤᱥᱤᱱ ᱧᱟᱢᱚᱜ ᱠᱟᱱᱟ, ᱚᱱᱠᱟ ᱛᱮᱵᱚᱱ ᱴᱷᱤᱠ ᱫᱟᱲᱮᱭᱟᱜᱼᱟ᱾ ᱚᱱᱟ ᱵᱟᱫ ᱠᱟᱛᱮᱫ ᱟᱨᱦᱚᱸ ᱢᱮᱞᱮᱨᱤᱭᱟ ᱨᱩᱣᱟᱹ ᱢᱤᱫᱴᱟᱝ ᱛᱟᱦᱮᱱ ᱠᱟᱱᱟ, ᱱᱚᱣᱟ ᱫᱟᱜ ᱫᱤᱱ ᱜᱮ ᱡᱟᱹᱥᱛᱤ ᱢᱮᱞᱮᱨᱤᱭᱟ ᱦᱚᱸ ᱧᱟᱧᱟᱢ ᱜᱮᱭᱟ᱾ ᱛᱚ ᱚᱱᱟ ᱦᱚᱸ ᱦᱚᱥᱯᱤᱴᱟᱞ ᱨᱮ ᱨᱟᱱ ᱠᱚ ᱧᱟᱢᱚᱜ ᱠᱟᱱᱟ᱾ ᱰᱮᱝᱜᱩ ᱡᱚᱨᱚ ᱡᱟᱦᱟᱸ ᱠᱚ ᱢᱮᱛᱟᱜᱼᱟ, ᱰᱮᱝᱜᱩ ᱨᱩᱣᱟᱹ, ᱛᱚ ᱢᱚᱴᱟ ᱢᱚᱴᱟ ᱥᱤᱠᱲᱤᱡ, ᱩᱱᱠᱩ ᱠᱚ ᱜᱮᱨ ᱞᱮᱠᱷᱟᱱ ᱛᱚ ᱰᱮᱝᱜᱩ ᱨᱩᱣᱟᱹ ᱧᱟᱧᱟᱢᱟ᱾ ᱛᱚ ᱚᱱᱟ ᱵᱟᱠᱷᱨᱟ ᱦᱚᱸ ᱢᱮᱰᱤᱥᱤᱱ ᱧᱟᱢᱚᱜ ᱠᱟᱱᱟ᱾ ᱢᱮᱱᱠᱷᱟᱱ ᱟᱵᱚ ᱪᱤᱠᱟᱹᱛᱮ ᱚᱱᱟ ᱨᱩᱣᱟᱹ ᱠᱷᱚᱱ ᱵᱚᱱ ᱵᱟᱧᱪᱟᱣ ᱫᱟᱲᱮᱭᱟᱜᱼᱟ? ᱟᱵᱚ ᱟᱹᱭᱩᱵ ᱵᱮᱲᱟ ᱱᱚᱝᱠᱟ ᱵᱚᱱ ᱠᱟᱹᱢᱤ ᱫᱟᱲᱮᱭᱟᱜᱼᱟ, ᱢᱩᱥᱨᱤ ᱟᱠᱟ ᱠᱟᱛᱮᱫ ᱟᱵᱚ ᱚᱱᱟ ᱵᱷᱤᱛᱤᱨ ᱨᱮᱵᱚᱱ ᱜᱤᱛᱤᱡ ᱫᱟᱲᱮᱭᱟᱜᱼᱟ᱾ ᱪᱮᱫᱟᱜ ᱥᱮ ᱟᱵᱚ ᱟᱹᱰᱤᱜᱟᱱ ᱦᱚᱲ ᱢᱩᱥᱨᱤ ᱛᱟᱦᱮᱱ ᱛᱩᱞᱩᱡ ᱵᱟᱵᱚᱱ ᱴᱟᱸᱜᱟᱣᱮᱫᱼᱟ, ᱟᱨ ᱵᱟᱝ ᱢᱩᱥᱨᱤ ᱢᱤᱢᱤᱫᱴᱟᱝ ᱦᱚᱲ ᱴᱷᱮᱱ ᱫᱚ ᱵᱟᱹᱱᱩᱜᱼᱟ᱾ ᱛᱚ ᱧᱤᱫᱟᱹ ᱵᱮᱲᱟ ᱡᱟᱹᱯᱤᱫ ᱯᱚᱨᱮ ᱚᱠᱟ ᱛᱤᱱ ᱚᱠᱛᱚ ᱨᱮ ᱦᱮᱡ ᱠᱟᱛᱮᱫ ᱥᱤᱠᱲᱤᱡ ᱠᱚ ᱜᱮᱨᱮᱫ ᱵᱚᱱᱟ, ᱵᱟᱝ ᱵᱚᱱ ᱴᱷᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱡᱩᱫᱤ ᱢᱩᱥᱨᱤ ᱵᱚᱱ ᱴᱟᱸᱜᱟᱣᱟ, ᱛᱚᱵᱮ ᱫᱚ ᱴᱷᱤᱠᱟᱹ ᱨᱮᱱᱟᱜ ᱪᱮᱫ ᱦᱚᱸ ᱵᱟᱹᱱᱩᱜᱼᱟ, ᱩᱱᱠᱩ ᱵᱟᱠᱚ ᱮᱱᱴᱨᱤ ᱫᱟᱲᱮᱭᱟᱜᱼᱟ, ᱵᱷᱤᱛᱤᱨ ᱥᱮᱫ ᱵᱟᱠᱚ ᱵᱚᱞᱚ ᱫᱟᱲᱮᱭᱟᱜᱼᱟ᱾ ᱛᱚ ᱢᱩᱥᱨᱤ ᱠᱚ ᱟᱠᱟ ᱠᱟᱛᱮᱫ ᱵᱚᱱ ᱡᱟᱹᱯᱤᱫ ᱠᱷᱟᱱ, ᱯᱚᱨᱚᱵᱚᱨᱛᱤ ᱥᱚᱢᱚᱭ ᱨᱮ ᱚᱱᱟ ᱠᱚ ᱨᱩᱣᱟᱹ, ᱢᱮᱞᱮᱨᱤᱭᱟ ᱟᱨ ᱵᱟᱝ ᱰᱮᱝᱜᱩ ᱨᱩᱣᱟᱹ ᱠᱚ ᱵᱟᱝ ᱧᱟᱢ ᱵᱚᱱᱟ, ᱚᱱᱠᱟ ᱟᱥᱟ ᱢᱮᱱᱟᱜᱼᱟ᱾ ᱛᱚ ᱟᱨ ᱰᱟᱭᱨᱤᱭᱟ ᱠᱚᱫᱚ ᱫᱟᱜ ᱡᱩᱫᱤ ᱯᱨᱚᱵᱞᱮᱢᱚᱜᱼᱟ, ᱫᱩᱥᱤᱛᱚᱜᱼᱟ, ᱛᱚᱵᱮ ᱫᱚ ᱚᱱᱟ ᱤᱫᱤ ᱠᱟᱛᱮᱫ ᱦᱚᱸ ᱰᱟᱭᱨᱤᱭᱟ ᱨᱩᱣᱟᱹ ᱧᱟᱧᱟᱢ ᱜᱮᱭᱟ᱾ ᱛᱚ ᱚᱱᱟ ᱵᱟᱠᱷᱨᱟ ᱫᱚ ᱟᱵᱚ ᱫᱟᱜ ᱦᱮᱰᱮᱡ ᱠᱟᱛᱮᱫ ᱧᱩ ᱦᱩᱭ ᱟᱵᱚᱱᱟ᱾ ᱫᱟᱜ ᱡᱩᱫᱤ ᱠᱟᱹᱴᱤᱡ ᱞᱚᱞᱚ ᱠᱟᱛᱮᱫ, ᱦᱮᱰᱮᱡ ᱠᱟᱛᱮᱫ, ᱚᱱᱟ ᱨᱮᱭᱟᱲᱮᱱ ᱛᱟᱭᱚᱢ ᱵᱚᱱ ᱧᱩᱭᱟ, ᱛᱚᱵᱮ ᱫᱚ ᱦᱩᱭ ᱫᱟᱲᱮᱭᱟᱜᱼᱟ ᱫᱟᱜ ᱯᱨᱚᱵᱞᱮᱢ ᱥᱚᱞᱵᱷᱚᱜᱼᱟ, ᱚᱱᱟ ᱟᱵᱚ ᱵᱚᱰᱤ ᱨᱮ ᱥᱩᱴ ᱵᱚᱱᱟᱭ᱾ ᱪᱮᱫᱟᱜ ᱥᱮ ᱫᱟᱜᱮᱜᱼᱟᱭ ᱡᱚᱠᱷᱚᱱ, ᱱᱟᱣᱟ ᱱᱟᱣᱟ ᱫᱟᱜ ᱵᱚᱞᱚᱱ ᱠᱟᱱᱟ ᱠᱩᱸᱭ ᱠᱚᱛᱮ, ᱟᱨ ᱵᱟᱝ ᱱᱚᱣᱟ ᱟᱵᱚ ᱮᱱᱵᱷᱟᱨᱢᱮᱱᱴ ᱨᱮ ᱱᱟᱣᱟ ᱱᱟᱣᱟ ᱫᱟᱜ ᱥᱮᱴᱮᱨᱚᱜ ᱠᱟᱱᱟ ᱡᱚᱠᱷᱚᱱ, ᱛᱚ ᱚᱱᱟ ᱠᱚ ᱤᱫᱤ ᱠᱟᱛᱮᱫ ᱟᱵᱚ ᱮᱢᱟᱱ ᱛᱮᱢᱟᱱ ᱨᱩᱣᱟᱹ ᱧᱟᱧᱟᱢ ᱠᱟᱱᱟ᱾ ᱡᱟᱦᱟᱸ ᱞᱮᱠᱟ ᱢᱮᱞᱮᱨᱤᱭᱟ ᱠᱟᱛᱷᱟᱧ ᱞᱟᱹᱭ ᱠᱮᱜᱼᱟ, ᱫᱟᱜ ᱡᱩᱫᱤ ᱛᱚᱸᱵᱟᱜᱼᱟ, ᱡᱟᱦᱟᱸ ᱡᱟᱭᱜᱟ ᱨᱮ ᱫᱟᱜ ᱛᱚᱸᱵᱟᱜᱼᱟ, ᱛᱚᱵᱮ ᱫᱚ ᱚᱸᱰᱮ ᱥᱤᱠᱲᱤᱡ ᱠᱚ ᱡᱟᱱᱟᱢᱚᱜᱼᱟ᱾ ᱥᱤᱠᱲᱤᱡ ᱡᱟᱱᱟᱢᱚᱜ ᱠᱷᱟᱱ ᱠᱚ, ᱤᱱᱟᱹ ᱤᱫᱤ ᱠᱟᱛᱮᱫ ᱜᱮ ᱟᱵᱚ ᱨᱩᱣᱟᱹ ᱧᱟᱢ ᱵᱚᱱᱟ, ᱡᱟᱦᱟᱸ ᱢᱮᱞᱮᱨᱤᱭᱟ ᱠᱚ, ᱰᱮᱝᱜᱩ ᱠᱚ, ᱚᱱᱮ ᱚᱱᱟ ᱠᱚᱫᱚ᱾ ᱟᱨ ᱰᱟᱭᱨᱤᱭᱟ ᱫᱚ ᱟᱵᱚ ᱧᱩ ᱫᱟᱜ ᱠᱚ ᱡᱩᱫᱤ ᱫᱩᱥᱤᱛᱚᱜᱼᱟ, ᱯᱨᱚᱵᱞᱮᱢᱚᱜᱼᱟ, ᱛᱚᱵᱮ ᱫᱚ ᱚᱱᱟ ᱤᱫᱤ ᱠᱟᱛᱮᱫ ᱰᱟᱭᱨᱤᱭᱟ ᱠᱚ ᱧᱟᱧᱟᱢ ᱜᱮᱭᱟ᱾ ᱛᱚ ᱠᱩᱧ ᱫᱟᱜ ᱠᱚ ᱡᱩᱫᱤ ᱥᱟᱯᱷᱟ ᱵᱟᱹᱱᱩᱜᱼᱟ, ᱛᱚᱵᱮ ᱠᱩᱧ ᱫᱟᱜ ᱨᱮ ᱟᱵᱚ ᱵᱞᱤᱪᱤᱝ ᱵᱚᱱ ᱮᱢ ᱫᱟᱲᱮᱭᱟᱜᱼᱟ᱾ ᱵᱞᱤᱪᱤᱝ ᱮᱢ ᱠᱟᱛᱮᱫ ᱠᱩᱧ ᱫᱟᱜ ᱵᱚᱱ ᱥᱟᱯᱷᱟ ᱫᱟᱲᱮᱭᱟᱜᱼᱟ᱾ ᱥᱟᱯᱷᱟᱭᱮᱱ ᱛᱟᱭᱚᱢ ᱚᱱᱟ ᱡᱩᱫᱤ ᱵᱚᱱ ᱤᱭᱩᱡᱟ, ᱚᱱᱟ ᱡᱩᱫᱤ ᱵᱚᱱ ᱧᱩᱭᱟ, ᱦᱚᱭᱛᱳ ᱟᱵᱚ ᱦᱚᱲᱢᱚ ᱨᱮ ᱨᱩᱣᱟᱹ ᱵᱟᱭ ᱦᱤᱡᱩᱜᱼᱟ, ᱫᱟᱜ ᱤᱫᱤ ᱠᱟᱛᱮᱫ ᱡᱟᱦᱟᱸ ᱠᱚ ᱨᱩᱣᱟᱹ ᱦᱤᱡᱩᱜ ᱠᱟᱱᱟ᱾ ᱟᱨ ᱟᱵᱚ ᱡᱩᱫᱤ ᱮᱱᱵᱷᱟᱨᱢᱮᱱᱴ, ᱟᱵᱚᱣᱟᱜ ᱯᱚᱨᱤᱵᱮᱥ ᱵᱚᱱ ᱥᱟᱯᱷᱟᱭᱟ, ᱛᱚᱵᱮ ᱫᱚ ᱱᱚᱜᱼᱚᱭ ᱡᱮ ᱡᱟᱦᱟᱸ ᱠᱚᱧ ᱞᱟᱹᱭ ᱠᱮᱜᱼᱟ, ᱰᱮᱝᱜᱩ ᱨᱩᱣᱟᱹ ᱠᱚ, ᱢᱮᱞᱮᱨᱤᱭᱟ ᱠᱚ, ᱥᱤᱠᱲᱤᱡ ᱵᱟᱠᱚ ᱦᱤᱡᱩᱜᱼᱟ, ᱱᱚᱜᱼᱚᱭ ᱱᱚᱣᱟ ᱯᱨᱚᱵᱞᱮᱢ ᱥᱚᱞᱵᱷ ᱫᱟᱲᱮᱭᱟᱜᱼᱟ᱾ ᱚᱱᱟ ᱠᱷᱟᱹᱛᱤᱨ ᱟᱵᱚ ᱡᱟᱦᱟᱸ ᱛᱤᱱᱟᱹᱜ ᱥᱟᱯᱷᱟ ᱥᱩᱛᱨᱟᱹ ᱵᱚᱱ ᱛᱟᱦᱮᱱᱟ ᱫᱟᱜ ᱫᱤᱱ ᱫᱚ, ᱩᱱᱟᱹᱜ ᱜᱮ ᱟᱵᱚ ᱵᱟᱠᱷᱨᱟ ᱴᱷᱤᱠ᱾ ᱟᱨ ᱵᱟᱠᱷᱟᱱ ᱫᱚ ᱫᱟᱜ ᱫᱤᱱ ᱫᱚ ᱮᱢᱟᱱ ᱛᱮᱢᱟᱱ ᱨᱩᱣᱟᱹ, ᱟᱹᱰᱤ ᱨᱚᱠᱚᱢ ᱨᱩᱣᱟᱹ ᱦᱤᱡᱩᱜᱼᱟ᱾ ᱱᱚᱜᱼᱚᱭ ᱡᱟᱦᱟᱸ ᱞᱮᱠᱟ ᱤᱧ ᱧᱟᱢ ᱠᱟᱹᱫᱤᱧᱟ, ᱤᱧ ᱦᱚᱸᱧ ᱢᱟᱸᱫᱟᱜ ᱠᱟᱱᱟ, ᱟᱹᱣᱨᱤ ᱪᱟᱵᱟᱜᱼᱟ᱾ ᱱᱚᱣᱟ ᱠᱷᱟᱹᱛᱤᱨ ᱵᱟᱝ ᱪᱟᱵᱟ ᱟᱠᱟᱱᱟ, ᱛᱟᱞᱟᱨᱮ ᱛᱟᱞᱟᱨᱮ ᱫᱟᱜᱮᱫ ᱜᱮᱭᱟᱭ, ᱢᱮᱰᱤᱥᱤᱱ ᱠᱚᱢᱟᱧ ᱠᱚᱱᱴᱤᱱᱤᱭᱩᱮᱜᱼᱟ, ᱦᱳᱭᱛᱳ ᱢᱮᱰᱤᱥᱤᱱ ᱵᱟᱭ ᱠᱟᱹᱢᱤ ᱥᱟᱹᱵᱤᱛᱮᱜᱼᱟᱭ᱾ ᱛᱚ ᱚᱱᱟ ᱠᱷᱟᱹᱛᱤᱨ ᱠᱚᱱᱴᱤᱱᱤᱭᱩ ᱢᱮᱱᱟᱜ ᱠᱟᱜ ᱜᱮᱭᱟ ᱦᱟᱸᱜ, ᱛᱷᱚᱱᱰᱟ ᱟᱹᱣᱨᱤ ᱪᱟᱵᱟᱜᱼᱟ, ᱦᱩᱭᱮᱱ ᱜᱮᱭᱟ 5-6 ᱫᱤᱱ᱾ ᱛᱚ ᱱᱚᱝᱠᱟ ᱠᱚᱢ ᱠᱚᱢ ᱫᱷᱟᱨᱟ ᱢᱮᱱᱟᱜ ᱜᱮᱭᱟ᱾ ᱛᱚ ᱟᱲᱟᱝ ᱠᱚ ᱠᱟᱹᱴᱤᱡ ᱢᱚᱴᱟ ᱧᱚᱜ ᱟᱸᱡᱚᱢᱚᱜ ᱠᱟᱱᱟ, ᱴᱷᱤᱠᱟᱹ ᱫᱟᱲᱮᱭᱟᱜ ᱠᱟᱱ ᱛᱟᱵᱚᱱᱟᱯᱮ᱾ ᱛᱚ ᱱᱚᱜᱼᱚᱭ ᱱᱚᱝᱠᱟ ᱠᱟᱛᱷᱟ᱾ ᱛᱚ ᱮᱱᱛᱮ ᱨᱮᱦᱚᱸ ᱟᱵᱚ ᱫᱟᱨᱟᱭ ᱛᱮ ᱡᱟᱦᱟᱸ ᱛᱤᱱᱟᱹᱜ ᱜᱮ ᱯᱚᱨᱤᱥᱠᱟᱨ ᱦᱩᱭ ᱫᱟᱲᱮᱭᱟᱜᱼᱟ, ᱡᱟᱦᱟᱸ ᱛᱤᱱᱟᱹᱜ ᱥᱟᱯᱷᱟ ᱥᱩᱛᱨᱟᱹ ᱦᱩᱭ ᱫᱟᱲᱮᱭᱟᱜᱼᱟ, ᱤᱱᱟᱹᱜ ᱫᱚᱵᱚᱱ ᱠᱚᱨᱟᱣᱟ, ᱤᱱᱟᱹ ᱠᱷᱟᱱ ᱫᱚ ᱦᱳᱭᱛᱳ ᱵᱮᱢᱟᱨ ᱠᱚ ᱵᱟᱝ ᱧᱟᱢ ᱵᱚᱱᱟ᱾ ᱟᱨ ᱢᱤᱫ ᱠᱟᱛᱷᱟ ᱥᱟᱱᱟᱢ ᱠᱚᱴᱷᱮᱱ ᱟᱨᱫᱟᱥ ᱤᱧ ᱫᱚᱦᱚᱭᱟ, ᱡᱩᱫᱤ ᱡᱟᱦᱟᱸᱭ ᱠᱚ ᱱᱚᱣᱟ ᱠᱚ ᱨᱩᱣᱟᱹ ᱤᱫᱤ ᱠᱟᱛᱮ ᱨᱟᱱ ᱠᱚᱯᱮ ᱵᱟᱲᱟᱭᱟ, ᱚᱲᱟᱜ ᱠᱚᱨᱮ ᱡᱟᱦᱟᱸ ᱨᱟᱱ ᱠᱚ ᱧᱟᱢᱚᱜᱼᱟ, ᱤᱧ ᱢᱟ ᱦᱟᱸᱜ ᱱᱚᱜᱼᱚᱭ ᱤᱧ ᱢᱟᱫᱟᱜ ᱠᱟᱱᱟ, ᱵᱟᱝ ᱪᱟᱵᱟᱜ ᱠᱟᱱᱟ, ᱦᱚᱥᱯᱤᱴᱟᱞ ᱠᱷᱚᱱ ᱨᱟᱱ ᱠᱚᱢᱟᱧ ᱟᱹᱜᱩᱭᱮᱫ ᱜᱮᱭᱟ᱾ ᱛᱚ ᱚᱱᱟ ᱠᱷᱟᱹᱛᱤᱨ ᱡᱩᱫᱤ ᱚᱲᱟᱜ ᱠᱚᱨᱮᱱᱟᱜ ᱨᱟᱱ ᱚᱠᱚᱭ ᱠᱚ ᱪᱮᱫ ᱨᱮᱦᱮᱫ ᱠᱚ ᱵᱤᱥᱚᱭ ᱯᱮ ᱵᱟᱲᱟᱭ ᱠᱷᱟᱱ ᱫᱚ ᱞᱟᱹᱭᱟᱹᱧ ᱛᱟᱵᱚᱱ ᱯᱮ, ᱠᱚᱢᱮᱱᱴ ᱠᱟᱛᱮᱫ ᱵᱟᱲᱟᱭ ᱦᱚᱪᱚᱧ ᱯᱮ, ᱦᱳᱭᱛᱳ ᱚᱱᱟ ᱠᱚᱧ ᱴᱨᱟᱭ ᱵᱤᱰᱟᱹᱣᱟ ᱡᱩᱫᱤ ᱠᱚᱢᱚᱜ ᱛᱤᱧ ᱠᱷᱟᱱ᱾ ᱪᱮᱫᱟᱜ ᱥᱮ ᱟᱹᱰᱤᱜᱟᱱ ᱦᱚᱲ ᱴᱷᱮᱡ, ᱢᱟᱨᱮ ᱢᱟᱨᱮ ᱦᱚᱲ ᱴᱷᱮᱡ ᱱᱚᱝᱠᱟ ᱦᱚᱸ ᱜᱮᱭᱟᱱ ᱛᱟᱦᱮᱸ ᱠᱚᱜ ᱜᱮᱭᱟ᱾ ᱛᱚ ᱟᱨ ᱵᱟᱝ ᱟᱸᱡᱚᱢ ᱠᱟᱜᱼᱟ ᱵᱚᱱ ᱦᱟᱸᱜ ᱟᱵᱚᱨᱮᱱ ᱯᱩᱨᱩᱫᱷᱩᱞ ᱦᱟᱲᱟᱢ ᱠᱚᱴᱷᱮᱡ, ᱱᱚᱣᱟ ᱠᱚ ᱡᱤᱱᱤᱥ ᱡᱚᱢ ᱞᱮᱠᱷᱟᱱ ᱫᱚ ᱱᱚᱣᱟ ᱡᱟᱦᱟᱸ ᱛᱷᱚᱱᱰᱟ ᱨᱩᱣᱟᱹ ᱡᱟᱦᱟᱸ ᱢᱮᱱᱟᱜ ᱠᱟᱜᱼᱟ, ᱢᱟᱫᱟᱜ ᱨᱩᱣᱟᱹ, ᱚᱱᱟ ᱫᱚ ᱪᱟᱵᱟᱜ ᱜᱮᱭᱟ ᱢᱮᱱᱛᱮ᱾ ᱚᱱᱟ ᱠᱷᱟᱹᱛᱤᱨ ᱚᱱᱟ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱪᱮᱫᱟᱜ ᱥᱮ ᱦᱚᱥᱯᱤᱴᱟᱞ ᱨᱟᱱ ᱡᱚᱠᱷᱚᱱ ᱵᱟᱭ ᱠᱟᱹᱢᱤᱭᱟᱭ, ᱩᱱ ᱡᱚᱠᱷᱟᱜ ᱟᱵᱚ ᱡᱟᱦᱟᱸ ᱪᱮᱨᱚ ᱢᱩᱲᱤ ᱢᱮᱱᱟᱜ ᱠᱟᱜᱼᱟ ᱟᱹᱛᱩ ᱫᱤᱥᱚᱢ ᱨᱮᱱᱟᱜ ᱨᱮᱦᱮᱫ ᱠᱚ, ᱚᱱᱮ ᱚᱱᱟ ᱠᱚᱨᱮᱱᱟᱜ ᱦᱚᱸ ᱟᱹᱰᱤᱜᱟᱱ, ᱯᱟᱹᱦᱤᱞ ᱢᱟ ᱚᱱᱟ ᱠᱚᱛᱮ ᱜᱮ ᱨᱟᱱ ᱠᱚᱠᱚ ᱵᱮᱱᱟᱣᱮᱫ ᱛᱟᱦᱮᱸᱜᱼᱟ, ᱚᱱᱟ ᱠᱚ ᱟᱹᱰᱤᱜᱟᱱᱮ ᱠᱟᱹᱢᱤᱭᱟᱭ᱾ ᱟᱨ ᱚᱱᱟ ᱠᱚᱦᱚᱸᱭ ᱠᱟᱹᱢᱤ ᱠᱟᱜ ᱜᱮᱭᱟᱭ, ᱵᱟᱲᱟᱭ ᱠᱟᱜ ᱜᱮᱭᱟᱵᱚᱱ᱾ ᱚᱱᱟ ᱠᱷᱟᱹᱛᱤᱨ ᱚᱱᱟ ᱠᱟᱹᱴᱤᱡ ᱞᱟᱹᱭᱟᱹᱧ ᱛᱟᱵᱚᱱ ᱯᱮ, ᱚᱠᱚᱭ ᱠᱚᱯᱮ ᱵᱟᱲᱟᱭ ᱠᱷᱟᱱ ᱫᱚ ᱚᱱᱟᱧ ᱴᱨᱟᱭ ᱵᱤᱰᱟᱹᱣᱟ᱾ ᱟᱨ ᱱᱚᱣᱟ ᱨᱩᱣᱟᱹ ᱠᱚᱦᱚᱸ ᱡᱩᱫᱤ ᱱᱟᱥᱮᱱᱟᱜ ᱢᱟᱨᱮ ᱧᱚᱜᱚᱜᱼᱟ, ᱛᱚᱵᱮ ᱫᱚ ᱦᱚᱥᱯᱤᱴᱟᱞ ᱪᱟᱞᱟᱣ ᱠᱟᱛᱮᱫ ᱵᱞᱟᱰ ᱠᱚ ᱴᱮᱥᱴ ᱞᱟᱹᱠᱛᱤ ᱠᱟᱱᱟ᱾ ᱪᱮᱫᱟᱜ ᱥᱮ ᱟᱹᱰᱤ ᱫᱤᱱ ᱵᱟᱹᱲᱛᱤᱜ ᱛᱮᱦᱚᱸ ᱨᱩᱣᱟᱹ ᱥᱤᱨᱤᱭᱟᱥ ᱜᱚᱫᱚᱜ ᱜᱮᱭᱟ᱾ ᱚᱱᱟ ᱠᱷᱟᱹᱛᱤᱨ ᱟᱵᱚ ᱚᱱᱟ ᱥᱤᱨᱤᱭᱟᱥ ᱥᱮᱱ ᱪᱟᱞᱟᱜ ᱢᱟᱲᱟᱝ ᱨᱮ ᱠᱟᱹᱴᱤᱡ ᱦᱚᱥᱯᱤᱴᱟᱞ ᱪᱟᱞᱟᱣ ᱠᱟᱛᱮᱫ ᱱᱟᱥᱮᱱᱟᱜ ᱴᱮᱥᱴ ᱞᱮᱠᱷᱟᱱ ᱟᱵᱚ ᱚᱱᱟ ᱨᱮᱱᱟᱜ ᱴᱷᱤᱠ ᱨᱤᱯᱳᱨᱴ ᱵᱚᱱ ᱵᱟᱲᱟᱭ ᱫᱟᱲᱮᱭᱟᱜᱼᱟ᱾ ᱮᱠᱪᱩᱭᱮᱞᱤ ᱩᱭᱦᱟᱹᱨ ᱟᱹᱪᱩᱨ ᱞᱮᱠᱷᱟᱱ ᱡᱷᱚᱛᱚ ᱵᱮᱢᱟᱨ ᱛᱮᱜᱮ ᱢᱟᱹᱱᱢᱤ ᱫᱚᱠᱚ ᱜᱩᱡᱩᱜ ᱠᱟᱱᱟ᱾ ᱡᱷᱚᱛᱚ ᱵᱮᱢᱟᱨ ᱢᱮᱱᱫᱚ ᱰᱟᱭᱨᱤᱭᱟ ᱛᱮᱦᱚᱸ ᱟᱹᱰᱤᱜᱟᱱ ᱦᱚᱲ ᱠᱚ ᱜᱚᱡ ᱟᱠᱟᱱᱟ, ᱟᱵᱚ ᱚᱱᱟ ᱵᱚᱱ ᱵᱟᱰᱟᱭ ᱠᱟᱜ ᱜᱮᱭᱟ᱾ ᱢᱮᱞᱮᱨᱤᱭᱟ ᱛᱮᱦᱚᱸ ᱠᱚ ᱜᱚᱡ ᱟᱠᱟᱱ ᱜᱮᱭᱟ, ᱚᱱᱟ ᱦᱚᱸᱵᱚᱱ ᱵᱟᱰᱟᱭ ᱠᱟᱜ ᱜᱮᱭᱟ᱾ ᱟᱨ ᱵᱟᱝ ᱱᱚᱜᱼᱚᱭ ᱡᱟᱦᱟᱸ ᱵᱚᱱ ᱞᱟᱹᱭᱮᱜᱼᱟ, ᱱᱚᱜᱼᱚᱭ ᱱᱚᱣᱟ ᱢᱟᱫᱟᱜ ᱨᱩᱣᱟᱹ, ᱢᱟᱫᱟᱜ ᱨᱩᱣᱟᱹ ᱠᱚᱯᱷᱚ ᱠᱚ ᱵᱟᱹᱭᱥᱟᱹᱜ ᱠᱷᱟᱱ ᱵᱟᱹᱭ ᱵᱟᱹᱭᱛᱮ ᱚᱱᱟ ᱴᱤᱵᱷᱤ ᱥᱮᱱ ᱪᱟᱞᱟᱜᱼᱟ᱾ ᱚᱱᱟ ᱴᱤᱵᱷᱤ ᱨᱩᱣᱟᱹ ᱛᱮᱦᱚᱸ ᱟᱹᱰᱤᱜᱟᱱ ᱦᱚᱲ ᱠᱚ ᱜᱚᱡ ᱟᱠᱟᱱᱟ᱾ ᱡᱷᱚᱛᱚ ᱨᱚᱠᱚᱢ ᱨᱩᱣᱟᱹ ᱛᱮᱜᱮ ᱢᱟᱹᱱᱢᱤ ᱫᱚᱠᱚ ᱜᱩᱡᱩᱜ ᱜᱮᱭᱟ᱾ ᱢᱮᱱᱠᱷᱟᱱ ᱚᱱᱟ ᱡᱩᱫᱤ ᱞᱟᱥᱴ ᱯᱚᱡᱤᱥᱚᱱ ᱨᱮ ᱥᱮᱴᱮᱨᱚᱜᱼᱟ, ᱞᱟᱥᱴ ᱢᱮᱱᱫᱚ ᱥᱤᱨᱤᱭᱟᱥ ᱩᱛᱟᱹᱨᱚᱜᱼᱟ, ᱤᱱᱟᱹ ᱚᱠᱛᱚ ᱨᱮᱫᱚ ᱵᱟᱧᱪᱟᱜ ᱢᱩᱥᱠᱤᱞ ᱜᱮᱭᱟ᱾ ᱚᱱᱟ ᱠᱷᱟᱹᱛᱤᱨ ᱚᱱᱟ ᱥᱤᱨᱤᱭᱟᱥ ᱯᱚᱡᱤᱥᱚᱱ ᱥᱮᱴᱮᱨᱚᱜ ᱢᱟᱲᱟᱝ ᱨᱮ ᱟᱵᱚ ᱪᱟᱞᱟᱣ ᱠᱟᱛᱮᱫ ᱢᱮᱰᱤᱠᱮᱞ ᱥᱟᱞᱟᱜ, ᱢᱮᱱᱫᱚ ᱰᱚᱠᱴᱚᱨ ᱠᱚ ᱥᱟᱞᱟᱜ ᱧᱮᱯᱮᱞ ᱠᱟᱛᱮᱫ, ᱚᱱᱟ ᱠᱚ ᱴᱮᱥᱴ ᱵᱟᱲᱟ ᱠᱟᱛᱮᱫ ᱟᱵᱚ ᱨᱤᱯᱳᱨᱴ ᱵᱚᱱ ᱵᱟᱲᱟᱭ ᱫᱟᱲᱮᱭᱟᱜ ᱠᱷᱟᱱ ᱚᱱᱟ ᱦᱤᱥᱟᱹᱵ ᱛᱮ ᱨᱟᱱ ᱵᱚᱱ ᱡᱚᱢᱟ, ᱤᱱᱟᱹ ᱠᱷᱟᱱ ᱫᱚᱵᱚᱱ ᱵᱮᱥ ᱫᱟᱲᱮᱭᱟᱜᱼᱟ᱾ ᱟᱨ ᱡᱩᱫᱤ ᱦᱟᱞᱠᱟ ᱦᱟᱞᱠᱟ ᱨᱩᱣᱟᱹ ᱠᱟᱱᱟ, ᱛᱚᱵᱮ ᱚᱱᱟ ᱫᱚ ᱚᱲᱟᱜ ᱠᱚᱨᱮ ᱦᱚᱸᱵᱚᱱ ᱴᱨᱟᱭ ᱫᱟᱲᱮᱭᱟᱜᱼᱟ᱾ ᱨᱟᱱ ᱢᱩᱨᱜᱟᱹᱱ ᱡᱟᱦᱟᱸ ᱠᱚᱜᱮ ᱧᱟᱢᱚᱜᱼᱟ, ᱵᱤᱨ ᱫᱷᱟᱨᱮ ᱠᱚᱨᱮ, ᱵᱩᱨᱩ ᱫᱷᱟᱨᱮ ᱠᱚᱨᱮ, ᱚᱱᱟ ᱨᱮᱦᱮᱫ ᱠᱚᱦᱚᱸ ᱵᱚᱱ ᱴᱨᱟᱭ ᱫᱟᱲᱮᱭᱟᱜᱼᱟ᱾ ᱤᱱᱠᱟᱹ ᱠᱚᱛᱮ ᱦᱚᱸ ᱠᱟᱹᱴᱤᱡ ᱠᱟᱹᱴᱤᱡ ᱨᱩᱣᱟᱹ ᱠᱚᱫᱚ ᱪᱟᱵᱟᱜ ᱜᱮᱭᱟ᱾ ᱚᱱᱟ ᱫᱚᱵᱚᱱ ᱵᱟᱲᱟᱭ ᱜᱮᱭᱟ, ᱥᱮᱫᱟᱭ ᱠᱷᱚᱱ ᱟᱸᱡᱚᱢ ᱟᱹᱜᱩ ᱠᱟᱜᱼᱟ ᱵᱚᱱ, ᱦᱟᱲᱟᱢ ᱠᱚᱦᱚᱸ ᱠᱚ ᱤᱭᱩᱡᱮᱫ ᱛᱟᱦᱮᱸᱜᱼᱟ ᱟᱨ ᱟᱵᱚ ᱦᱚᱸ ᱤᱭᱩᱡᱽ ᱞᱮᱠᱷᱟᱱ ᱚᱱᱟ ᱠᱚᱫᱚᱭ ᱠᱟᱹᱢᱤ ᱜᱮᱭᱟ᱾ ᱟᱨ ᱢᱤᱫᱴᱟᱝ ᱫᱟᱜ ᱫᱤᱱᱟᱜ ᱨᱩᱣᱟᱹᱧ ᱞᱟᱹᱭᱟᱯᱮ ᱛᱟᱵᱚᱱᱟ, ᱚᱱᱟ ᱫᱚ ᱟᱹᱰᱤ ᱤᱢᱯᱚᱨᱴᱮᱱᱴ ᱨᱩᱣᱟᱹ ᱠᱟᱱᱟ᱾ ᱨᱩᱣᱟᱹ ᱢᱟ ᱦᱟᱸᱜ ᱵᱟᱝᱟ, ᱱᱚᱣᱟ ᱫᱚ ᱦᱟᱸᱜ ᱮᱴᱠᱮᱴᱚᱬᱮ ᱠᱟᱱᱟ᱾ ᱢᱮᱱᱫᱚ ᱡᱟᱦᱟᱸ ᱠᱚ ᱵᱤᱧ ᱠᱚᱠᱚ ᱦᱤᱡᱩᱜᱼᱟ ᱚᱲᱟᱜ ᱛᱮ, ᱚᱱᱮ ᱡᱮ ᱡᱟᱦᱟᱸ ᱛᱤᱱ ᱚᱠᱛᱚ ᱠᱚᱨᱮ ᱵᱤᱧ ᱴᱷᱮᱡ ᱠᱷᱚᱡ ᱠᱚᱵᱚᱱ ᱜᱮᱨ ᱦᱚᱪᱚᱜ ᱠᱟᱱᱟ, ᱛᱚᱵᱮ ᱟᱹᱰᱤᱜᱟᱱ ᱦᱚᱲ ᱫᱚ ᱟᱵᱚ ᱢᱟᱲᱟᱝ ᱚᱝ ᱦᱚᱪᱚ ᱵᱟᱠᱷᱨᱟ ᱵᱚᱱ ᱥᱮᱱᱚᱜ ᱠᱟᱱᱟ᱾ ᱞᱳᱠᱟᱞ ᱡᱟᱦᱟᱸᱭ ᱠᱚ ᱵᱤᱥ ᱠᱚᱠᱚ ᱚᱰᱚᱠᱟ ᱟᱨ ᱵᱟᱝ ᱡᱟᱦᱟᱸᱭ ᱠᱚᱠᱚ ᱚᱝ ᱮᱜᱼᱟ, ᱛᱚ ᱩᱱᱠᱩ ᱠᱚᱴᱷᱮᱡ ᱵᱚᱱ ᱥᱮᱱᱚᱜ ᱠᱟᱱᱟ᱾ ᱛᱚ ᱚᱸᱰᱮ ᱪᱟᱞᱟᱣ ᱠᱟᱛᱮᱫ ᱴᱟᱭᱤᱢ ᱛᱮᱫ ᱵᱚᱱ ᱳᱭᱮᱥᱴ ᱮᱜᱼᱟ, ᱵᱟᱹᱭ ᱵᱟᱹᱭ ᱛᱮ ᱦᱚᱲᱢᱚ ᱨᱮ ᱵᱤᱥ ᱪᱚᱨᱟᱜ ᱠᱟᱱᱟ᱾ ᱤᱱᱟᱹ ᱯᱚᱨᱮ ᱡᱚᱠᱷᱚᱱ ᱠᱚᱢᱯᱞᱤᱴᱞᱤ ᱵᱚᱰᱤ ᱟᱴᱟᱠᱟᱭ ᱵᱤᱥ, ᱛᱚᱵᱮ ᱫᱚ ᱢᱩᱪᱟᱹᱫ ᱨᱮ ᱩᱱᱤ ᱢᱟᱹᱱᱢᱤ ᱵᱟᱧᱪᱟᱣ ᱫᱚ ᱟᱹᱰᱤ ᱢᱩᱥᱠᱤᱞ ᱜᱮᱭᱟ᱾ ᱚᱱᱟ ᱠᱷᱟᱹᱛᱤᱨ ᱛᱚ ᱱᱚᱣᱟ ᱠᱚ ᱠᱮᱥ ᱨᱮᱫᱚ ᱫᱟᱜ ᱫᱤᱱ ᱫᱚ ᱟᱹᱰᱤᱜᱟᱱ ᱦᱩᱭᱩᱜ ᱜᱮᱭᱟ᱾ ᱱᱚᱣᱟ ᱠᱚ ᱠᱮᱥ ᱨᱮᱫᱚ ᱟᱵᱚ ᱯᱩᱭᱞᱩ ᱫᱚ ᱪᱟᱞᱟᱣ ᱦᱩᱭᱩᱜᱼᱟ ᱦᱚᱥᱯᱤᱴᱟᱞ᱾ ᱚᱸᱰᱮ ᱪᱟᱞᱟᱣ ᱞᱮᱠᱷᱟᱱ ᱩᱱᱠᱩ ᱤᱧᱡᱮᱠᱥᱚᱱ ᱠᱚ ᱮᱢᱚᱜᱼᱟ, ᱵᱤᱥ ᱟᱠᱚᱴ ᱵᱟᱠᱷᱨᱟ᱾ ᱱᱮᱛᱟᱨ ᱢᱟ ᱤᱧᱡᱮᱠᱥᱚᱱ ᱚᱰᱚᱠ ᱮᱱᱟ, ᱛᱚ ᱚᱱᱟ ᱤᱧᱡᱮᱠᱥᱚᱱ ᱠᱚ ᱚᱰᱚᱠᱟ᱾ ᱚᱱᱟ ᱫᱚ ᱡᱮᱛᱮ ᱞᱮᱴᱚᱜ ᱠᱷᱟᱱ ᱫᱚ ᱵᱟᱭ ᱠᱟᱹᱢᱤᱭᱟ, ᱞᱮᱴᱚᱜ ᱛᱮᱢᱟ ᱵᱤᱥ ᱯᱩᱨᱟᱹ ᱦᱚᱲᱢᱚ ᱨᱮ ᱪᱟᱞᱟᱣ ᱪᱟᱵᱟ ᱠᱚᱜᱼᱟ, ᱟᱹᱰᱤᱜᱟᱱ ᱵᱚᱱ ᱯᱨᱚᱵᱞᱮᱢᱚᱜᱼᱟ᱾ ᱚᱱᱟ ᱠᱷᱟᱹᱛᱤᱨ ᱵᱤᱥ ᱦᱚᱲᱢᱚ ᱡᱟᱠ ᱯᱩᱨᱟᱹ ᱠᱚᱢᱯᱞᱤᱴ ᱠᱚᱵᱷᱚᱨ ᱢᱟᱲᱟᱝ ᱨᱮ ᱟᱵᱚ ᱡᱩᱫᱤ ᱚᱸᱰᱮ ᱥᱮᱴᱮᱨ ᱠᱟᱛᱮ ᱤᱧᱡᱮᱠᱥᱚᱱ ᱵᱚᱱ ᱦᱟᱛᱟᱣᱟ, ᱛᱚᱵᱮ ᱫᱚ ᱦᱩᱭ ᱫᱟᱲᱮᱭᱟᱜᱼᱟ ᱚᱱᱟ ᱵᱤᱥ ᱫᱚ ᱟᱠᱚᱴ ᱫᱟᱲᱮᱭᱟᱜᱼᱟ ᱟᱨ ᱟᱵᱚᱣᱟᱜ ᱡᱤᱣᱤ ᱦᱚᱸ ᱵᱟᱧᱪᱟᱣ ᱫᱟᱲᱮᱭᱟᱜᱼᱟ᱾ ᱟᱨ ᱢᱤᱫᱴᱟᱝ ᱱᱚᱨᱢᱟᱞ ᱵᱮᱢᱟᱨᱤᱧ ᱧᱮᱞ ᱵᱟᱲᱟ ᱠᱟᱜ ᱠᱚᱣᱟ, ᱟᱹᱰᱤᱜᱟᱱ ᱦᱚᱲ ᱴᱷᱮᱱ ᱱᱚᱣᱟ ᱫᱚ ᱢᱮᱱᱟᱜ ᱠᱟᱜᱼᱟ, ᱢᱮᱱᱠᱷᱟᱱ ᱦᱚᱲ ᱮᱴᱟᱜ ᱨᱚᱠᱚᱢ ᱠᱚ ᱵᱷᱟᱹᱵᱤᱭᱟ᱾ ᱠᱚᱲᱟᱢ ᱠᱟᱹᱴᱤᱡ ᱦᱟᱹᱥᱩ ᱧᱚᱜ ᱠᱚᱣᱟ, ᱥᱟᱦᱮᱫ ᱨᱮ ᱮᱴᱠᱮᱴᱚᱬᱮ ᱠᱚ ᱵᱩᱡᱷᱟᱹᱣᱟ, ᱵᱚᱦᱚᱜ ᱟᱹᱪᱩᱨᱚᱜ ᱛᱟᱠᱚᱣᱟ, ᱱᱚᱣᱟ ᱠᱚᱫᱚ, ᱚᱱᱟ ᱠᱚᱫᱚ ᱮᱥᱤᱰᱤᱴᱤ ᱵᱮᱢᱟᱨ ᱠᱚ ᱢᱮᱛᱟᱜᱼᱟ᱾ ᱛᱚ ᱮᱥᱤᱰ ᱴᱮᱵᱞᱮᱴ ᱧᱟᱢᱚᱜ ᱠᱟᱱᱟ, ᱚᱱᱟ ᱡᱚᱢ ᱞᱮᱠᱷᱟᱱ ᱚᱱᱟ ᱠᱞᱤᱭᱟᱨ ᱦᱩᱭ ᱫᱟᱲᱮᱭᱟᱜᱼᱟ, ᱵᱮᱥ ᱦᱩᱭ ᱫᱟᱲᱮᱭᱟᱜᱼᱟ᱾ ᱢᱮᱱᱠᱷᱟᱱ ᱦᱚᱲ ᱮᱴᱟᱜᱟᱜ ᱜᱮᱠᱚ ᱵᱷᱟᱹᱵᱤᱭᱟ, ᱟᱫᱚ ᱮᱢᱟᱱ ᱛᱮᱢᱟᱱ ᱨᱟᱱ ᱠᱚᱠᱚ ᱡᱚᱢᱟ᱾ ᱢᱮᱱᱠᱷᱟᱱ ᱱᱚᱣᱟ ᱫᱚ ᱮᱥᱤᱰᱤᱴᱤ ᱡᱚᱠᱷᱚᱱ ᱵᱚᱲᱦᱟᱜᱼᱟ, ᱟᱵᱚ ᱵᱟᱹᱲᱛᱤ ᱧᱚᱜ ᱡᱩᱫᱤ ᱨᱮᱸᱜᱮᱡ ᱛᱮᱵᱚᱱ ᱛᱟᱦᱮᱱ ᱠᱟᱱᱟ, ᱫᱟᱠᱟ ᱫᱤᱱ ᱦᱤᱞᱳᱜ ᱡᱩᱫᱤ ᱞᱮᱴ ᱧᱚᱜ ᱨᱮᱵᱚᱱ ᱡᱚᱢᱮᱜᱼᱟ, ᱛᱚᱵᱮ ᱫᱚ ᱱᱚᱜᱼᱚᱭ ᱱᱚᱣᱟ ᱵᱮᱢᱟᱨ ᱩᱰᱩᱠ ᱨᱮᱱᱟᱜ ᱟᱹᱰᱤᱜᱟᱱ ᱪᱟᱱᱥ ᱢᱮᱱᱟᱜᱼᱟ᱾ ᱟᱨ ᱱᱚᱣᱟ ᱨᱮᱱᱟᱜ ᱫᱚ ᱨᱟᱱ ᱠᱚ ᱧᱟᱢᱚᱜ ᱠᱟᱱᱟ ᱦᱚᱥᱯᱤᱴᱟᱞ ᱠᱚᱨᱮ, ᱟᱨᱟᱢ ᱥᱮ ᱚᱱᱟ ᱠᱚ ᱠᱚᱱᱴᱤᱱᱤᱭᱩ ᱞᱮᱠᱷᱟᱱ, ᱚᱱᱟ ᱴᱮᱵᱞᱮᱴ ᱟᱨ ᱵᱟᱝ ᱚᱱᱟ ᱥᱤᱨᱟᱯ ᱠᱚ ᱧᱟᱢᱚᱜᱼᱟ, ᱚᱱᱟ ᱡᱩᱫᱤ ᱠᱚᱱᱴᱤᱱᱤᱭᱩ ᱦᱩᱭᱩᱜᱼᱟ, ᱛᱚᱵᱮ ᱫᱚ ᱚᱱᱟ ᱵᱮᱢᱟᱨ ᱫᱚ ᱟᱵᱚᱣᱟᱜ ᱦᱚᱲᱢᱚ ᱠᱷᱚᱱ ᱥᱟᱦᱟ ᱫᱟᱲᱮᱭᱟᱜᱼᱟ᱾ ᱫᱟᱜ ᱫᱤᱱᱟᱜ ᱡᱷᱚᱛᱚ ᱠᱷᱚᱱ ᱯᱨᱚᱵᱞᱮᱢ ᱫᱚ ᱦᱩᱭᱩᱜ ᱠᱟᱱᱟ, ᱡᱟᱦᱟᱱᱟᱜ ᱵᱮᱢᱟᱨ ᱜᱮ ᱡᱩᱫᱤ ᱢᱤᱫ ᱫᱷᱟᱣ ᱧᱟᱢᱮᱫ ᱵᱚᱱᱟ ᱫᱟᱜ ᱫᱤᱱ, ᱢᱟᱱᱮ ᱟᱵᱚᱣᱟᱜ ᱮᱱᱵᱷᱟᱨᱢᱮᱱᱴ ᱢᱟ ᱯᱩᱨᱟᱹ ᱚᱫᱟ ᱜᱮ ᱛᱟᱦᱮᱱ ᱠᱟᱱᱟ ᱥᱮ, ᱚᱱᱟ ᱠᱷᱟᱹᱛᱤᱨ ᱚᱱᱟ ᱵᱮᱢᱟᱨ ᱪᱟᱵᱟᱜ ᱫᱚ ᱠᱟᱹᱴᱤᱡ ᱚᱠᱛᱚ ᱞᱟᱜᱟᱜ ᱜᱮᱭᱟ, ᱠᱤᱪᱷᱩ ᱫᱤᱱ ᱞᱟᱜᱟᱜ ᱜᱮᱭᱟ, ᱤᱱᱟᱹ ᱛᱟᱭᱚᱢ ᱪᱟᱵᱟᱜᱼᱟ, ᱪᱟᱵᱟ ᱫᱚ ᱪᱟᱵᱟᱜᱼᱟ᱾ ᱢᱮᱱᱠᱷᱟᱱ ᱥᱤᱛᱩᱝ ᱫᱤᱱ ᱠᱚᱫᱚ ᱪᱮᱫ, ᱮᱱᱵᱷᱟᱨᱢᱮᱱᱴ ᱯᱩᱨᱟᱹ ᱯᱚᱨᱤᱵᱮᱥ ᱟᱵᱚ ᱨᱚᱦᱚᱲ ᱜᱮ ᱛᱟᱦᱮᱱ ᱠᱟᱱᱟ, ᱵᱮᱢᱟᱨ ᱡᱩᱫᱤ ᱧᱟᱢᱮᱫ ᱵᱚᱱᱟ, ᱴᱮᱵᱞᱮᱴ ᱠᱚᱵᱚᱱ ᱡᱚᱢ ᱵᱟᱲᱟᱭᱮᱫ ᱠᱷᱟᱱ ᱯᱩᱨᱟᱹ ᱪᱟᱵᱟᱜ ᱠᱟᱱᱟ᱾ ᱢᱮᱱᱠᱷᱟᱱ ᱫᱟᱜ ᱫᱤᱱ ᱫᱚ ᱚᱱᱠᱟ ᱫᱚ ᱵᱟᱝᱟ, ᱫᱟᱜ ᱫᱤᱱ ᱫᱚ ᱢᱤᱫ ᱫᱷᱟᱣ ᱡᱩᱫᱤ ᱧᱟᱢᱮᱫ ᱵᱚᱱᱟ, ᱠᱤᱪᱷᱩ ᱫᱤᱱ ᱫᱷᱟᱹᱵᱤᱡ ᱫᱚ ᱛᱟᱦᱮᱱ ᱜᱮᱭᱟ, ᱢᱮᱰᱤᱥᱤᱱ ᱠᱚ ᱠᱚᱱᱴᱤᱱᱤᱭᱩ ᱤᱫᱤ ᱞᱮᱠᱷᱟᱱ ᱫᱚ ᱚᱱᱟ ᱵᱟᱹᱭ ᱵᱟᱹᱭ ᱛᱮ ᱪᱟᱵᱟᱜᱼᱟ᱾ ᱪᱮᱫᱟᱜ ᱥᱮ ᱮᱱᱵᱷᱟᱨᱢᱮᱱᱴ, ᱟᱵᱚᱣᱟᱜ ᱯᱚᱨᱤᱵᱮᱥ ᱚᱫᱟ ᱜᱮ ᱛᱟᱦᱮᱱ ᱠᱟᱱᱟ, ᱚᱱᱟ ᱚᱫᱟ ᱠᱷᱟᱹᱛᱤᱨ ᱜᱮ ᱚᱱᱟ ᱵᱮᱢᱟᱨ ᱠᱚᱫᱚ ᱟᱵᱚᱣᱟᱜ ᱦᱚᱲᱢᱚ ᱨᱮ ᱛᱟᱦᱮᱸ ᱛᱷᱤᱨᱚᱜ ᱠᱟᱱᱟ᱾ ᱟᱨ ᱵᱮᱠᱴᱮᱨᱤᱭᱟ ᱠᱚ, ᱡᱤᱵᱟᱬᱩ ᱠᱚ ᱡᱟᱦᱟᱸ ᱠᱚ ᱛᱟᱦᱮᱱᱟ, ᱩᱱᱠᱩ ᱫᱚ ᱨᱮᱭᱟᱲ ᱫᱤᱱ ᱜᱮ ᱵᱟᱹᱲᱛᱤ ᱫᱚ ᱵᱟᱧᱪᱟᱣ ᱫᱚᱠᱚ ᱛᱟᱦᱮᱱᱟ, ᱞᱚᱞᱚ ᱠᱚᱨᱮ ᱫᱚ ᱵᱟᱠᱚ ᱵᱟᱧᱪᱟᱜᱼᱟ᱾ ᱨᱮᱭᱟᱲ ᱨᱮᱫᱚ ᱟᱹᱰᱤ ᱟᱨᱟᱢ ᱠᱚ ᱵᱩᱡᱷᱟᱹᱣᱟ, ᱚᱱᱟ ᱠᱷᱟᱹᱛᱤᱨ ᱟᱵᱚᱣᱟᱜ ᱦᱚᱲᱢᱚ ᱵᱷᱤᱛᱤᱨ ᱨᱮ ᱢᱤᱫ ᱫᱷᱟᱣ ᱠᱚ ᱮᱱᱴᱨᱤ ᱠᱮᱫ ᱯᱚᱨᱮ ᱩᱱᱠᱩ ᱜᱩᱡᱩᱜ ᱫᱚ ᱢᱩᱥᱠᱤᱞ ᱜᱮᱭᱟ᱾ ᱛᱤᱱ ᱵᱷᱳᱨ ᱱᱚᱣᱟ ᱮᱱᱵᱷᱟᱨᱢᱮᱱᱴ, ᱟᱵᱚᱣᱟᱜ ᱯᱚᱨᱤᱵᱮᱥ ᱱᱚᱝᱠᱟ ᱜᱮ ᱛᱟᱦᱮᱸ ᱠᱚᱜᱼᱟ, ᱚᱫᱟ ᱧᱚᱜ ᱜᱮ ᱛᱟᱦᱮᱸ ᱠᱚᱜᱼᱟ, ᱩᱱ ᱵᱷᱳᱨ ᱫᱚ ᱵᱮᱢᱟᱨ ᱪᱟᱵᱟᱜ ᱫᱚ ᱱᱟᱥᱮᱱᱟᱜ ᱚᱠᱛᱚ ᱞᱟᱜᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱡᱟᱦᱟᱸ ᱡᱟᱦᱟᱸ ᱠᱟᱛᱷᱟ ᱢᱚᱱᱮ ᱨᱮ ᱦᱮᱡ ᱞᱮᱱᱟ, ᱚᱱᱟ ᱠᱚ ᱠᱟᱛᱷᱟᱧ ᱞᱟᱹᱭ ᱥᱚᱫᱚᱨ ᱠᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾